ᱢᱤᱫᱴᱟᱝ ᱥᱚᱨᱠᱟᱨᱤ ᱯᱨᱟᱭᱢᱟᱨᱤ ᱥᱠᱩᱞ ᱨᱮ ᱵᱟᱨᱭᱟ ᱥᱟᱱᱛᱟᱲ ᱜᱤᱫᱽᱨᱟᱹ ᱴᱚᱭᱞᱮᱴ ᱠᱚ ᱥᱟᱯᱷᱟ ᱦᱚᱪᱚᱭᱮᱫ ᱠᱤᱱᱟ, ᱵᱟᱹᱠᱤ ᱦᱤᱱᱫᱩ ᱡᱮᱱᱟᱨᱮᱞ ᱠᱟᱥᱴ ᱨᱮᱱ ᱜᱤᱫᱽᱨᱟᱹ ᱠᱚᱫᱚ ᱠᱞᱟᱥ ᱠᱚ ᱠᱚᱨᱟᱣ ᱮᱫᱟ᱾ ᱱᱚᱣᱟ ᱜᱮᱠᱚ ᱢᱮᱛᱟᱜ ᱠᱟᱱᱟ ᱰᱤᱥᱠᱨᱤᱢᱤᱱᱮᱥᱚᱱ᱾ ᱥᱟᱱᱛᱟᱲ ᱜᱤᱫᱽᱨᱟᱹ ᱠᱚ ᱥᱠᱩᱞ ᱨᱮ ᱤᱝᱞᱤᱥ ᱯᱟᱲᱦᱟᱣ ᱵᱟᱝ ᱠᱚ ᱫᱟᱲᱮᱭᱟᱜ ᱠᱷᱟᱱ ᱡᱮᱱᱟᱨᱮᱞ ᱠᱟᱥᱴ ᱨᱮᱱ ᱴᱤᱪᱟᱨ ᱢᱮᱛᱟ ᱠᱚᱣᱟᱭ, "ᱟᱯᱮ ST SC ᱜᱤᱫᱽᱨᱟᱹ ᱫᱟᱨᱟᱭ ᱛᱮᱫᱚ ᱚᱞᱚᱜ ᱯᱟᱲᱦᱟᱣ ᱛᱤᱥ ᱦᱚᱸ ᱵᱟᱝ ᱦᱩᱭᱩᱜᱼᱟ, ᱢᱟᱴᱷ ᱜᱷᱟᱴ ᱨᱮ ᱠᱟᱹᱢᱤ ᱯᱮ ᱫᱳ᱾" ᱱᱚᱣᱟ ᱦᱚᱸᱠᱚ ᱢᱮᱛᱟᱜᱼᱟ ᱰᱤᱥᱠᱨᱤᱢᱤᱱᱮᱥᱚᱱ᱾ ᱚᱯᱷᱤᱥ ᱨᱮ ᱢᱤᱫᱴᱟᱝ ST SC ᱜᱟᱛᱟᱠ ᱨᱮᱱ ᱯᱷᱳᱨᱛᱷ ᱜᱨᱮᱰ ᱨᱮᱱ ᱥᱴᱟᱯ ᱠᱤᱪᱷᱩᱜᱟᱱ ᱡᱮᱱᱟᱨᱮᱞ ᱠᱟᱥᱴ ᱨᱮᱱ ᱥᱴᱟᱯ ᱟᱠᱚ ᱥᱟᱢᱟᱝ ᱨᱮ ᱪᱮᱭᱟᱨ ᱨᱮ ᱫᱩᱲᱩᱵ ᱠᱟᱛᱮ ᱞᱟᱧᱪ ᱵᱟᱝ ᱠᱚ ᱡᱚᱢ ᱦᱚᱪᱚ ᱟᱭᱟ᱾ ᱦᱳᱭ ᱜᱟᱛᱮ ᱠᱚ, ᱱᱚᱣᱟ ᱦᱚᱸᱠᱚ ᱢᱮᱛᱟᱜᱼᱟ ᱰᱤᱥᱠᱨᱤᱢᱤᱱᱮᱥᱚᱱ᱾ ᱥᱠᱩᱞ ᱨᱮᱱᱟᱜ ᱯᱨᱳᱜᱨᱟᱢ ᱠᱚᱨᱮ ᱥᱟᱱᱛᱟᱲ ᱜᱤᱫᱽᱨᱟᱹ ᱠᱚᱫᱚ ᱨᱟᱵᱚᱱ ᱢᱚᱦᱤᱥᱟᱥᱩᱨ ᱨᱮᱱᱟᱜ ᱨᱳᱞ ᱠᱚ ᱮᱢᱟ ᱠᱚᱣᱟ, ᱠᱟᱨᱚᱱ ᱟᱹᱫᱤᱵᱟᱹᱥᱤ ᱥᱟᱱᱛᱟᱲ ᱠᱚᱫᱚ ᱵᱚᱱ ᱦᱮᱸᱫᱮ ᱜᱮᱭᱟ᱾ ᱦᱳᱭ ᱜᱟᱛᱮ ᱠᱚ, ᱱᱚᱣᱟ ᱦᱚᱸᱠᱚ ᱢᱮᱛᱟᱜᱼᱟ ᱨᱮᱥᱤᱡᱚᱢ᱾ ᱤᱛᱤᱦᱟᱥ ᱥᱟᱹᱠᱠᱷᱤ ᱢᱮᱱᱟᱭᱟ ᱡᱮ ᱵᱷᱟᱨᱚᱛ ᱫᱤᱥᱚᱢ ᱨᱮ ᱥᱮᱫᱟᱭ ᱠᱷᱚᱱ ᱜᱮ ST SC ᱜᱟᱛᱟᱠ ᱨᱮᱱ ᱦᱚᱲ ᱠᱚ ᱥᱟᱶ ᱵᱷᱮᱫᱽ ᱵᱷᱟᱣ, ᱵᱚᱨᱱᱚ ᱵᱤᱫᱽᱫᱮᱥ ᱦᱩᱭ ᱟᱹᱜᱩ ᱟᱠᱟᱱᱟ᱾ ᱟᱨ ᱱᱚᱣᱟ ᱠᱚ ᱠᱷᱟᱹᱛᱤᱨ ᱜᱮ ᱵᱟᱵᱟ ᱥᱟᱦᱮᱵᱽ ᱟᱢᱵᱮᱫᱠᱚᱨ ST SC ᱠᱚ ᱡᱟᱛᱮ ᱞᱟᱯᱷᱟᱝ ᱥᱮᱫ ᱠᱚ ᱨᱟᱠᱟᱵ ᱫᱟᱲᱮᱭᱟᱜ ᱢᱟ, ᱚᱱᱟᱛᱮ ᱠᱟᱹᱴᱤᱡ ᱨᱤᱡᱟᱨᱵᱷᱮᱥᱚᱱ ᱮ ᱵᱮᱱᱟᱣ ᱦᱚᱴᱚ ᱟᱠᱟᱫ ᱵᱚᱱᱟ᱾ ᱱᱚᱣᱟ ᱨᱮᱦᱚᱸ ᱩᱱᱠᱩᱣᱟᱜ ᱱᱚᱡᱚᱨ ᱞᱟᱜᱟᱣ ᱟᱠᱟᱱᱟ᱾ ᱜᱟᱛᱮ ᱠᱚ, ᱫᱤᱥᱚᱢ ᱨᱮ ᱡᱮᱱᱡᱤ ᱠᱚᱣᱟᱜ ᱯᱨᱚᱴᱮᱥᱴ ᱛᱮ ᱡᱚᱠᱷᱚᱱ ᱮᱡᱩᱠᱮᱥᱚᱱ ᱢᱤᱱᱤᱥᱴᱟᱨ ᱨᱮᱡᱤᱜᱱᱮᱥᱚᱱ ᱮᱢᱛᱮ ᱵᱟᱫᱽᱫᱷᱚᱭᱮᱱᱟᱭ, ᱚᱱᱟ ᱛᱟᱭᱚᱢ ᱜᱮ ᱠᱤᱪᱷᱩᱜᱟᱱ ᱡᱮᱱᱟᱨᱮᱞ ᱠᱟᱥᱴ ᱨᱮᱱ ᱚᱱᱫᱷᱚ ᱵᱷᱚᱠᱛ, ᱡᱟᱦᱟᱸᱭ ᱠᱚᱫᱚ ᱯᱷᱮᱠ ST SC certificate ᱵᱟᱝ ᱠᱚ ᱵᱮᱱᱟᱣ ᱫᱟᱲᱮ ᱠᱟᱣᱫᱟ, ᱡᱟᱦᱟᱸᱭ ᱠᱚᱫᱚ ᱠᱚᱢᱯᱤᱴᱤᱴᱤᱵᱷ ᱮᱠᱡᱟᱢ ᱠᱚᱨᱮ 100 ᱨᱮ ᱚᱱᱞᱤ 10-20 ᱢᱟᱨᱠᱥ ᱠᱚ ᱧᱟᱢ ᱟᱠᱟᱫ ᱛᱮ ᱠᱟᱴ ᱚᱯᱷ ᱢᱟᱨᱠ ᱵᱟᱝ ᱠᱚ ᱛᱤᱭᱳᱜ ᱟᱠᱟᱫᱟ, ᱩᱱᱠᱩ ᱜᱮ ᱯᱷᱨᱟᱥᱴᱨᱮᱥᱚᱱ ᱨᱮ ᱦᱮᱡ ᱠᱟᱛᱮ ᱤᱱᱥᱴᱟ ᱨᱮ ᱨᱤᱡᱟᱨᱵᱷᱮᱥᱚᱱ ᱦᱟᱛᱟᱣ ᱟᱱᱫᱳᱞᱚᱱ ID ᱠᱚ ᱵᱮᱱᱟᱣ ᱟᱠᱟᱫᱟ᱾ ᱡᱚᱛᱚ ᱠᱷᱚᱱ ᱚᱵᱟᱠ ᱨᱮᱱᱟᱜ ᱵᱤᱥᱚᱭ ᱫᱚ ᱦᱩᱭᱩᱜ ᱠᱟᱱᱟ, ᱢᱮᱠᱥᱤᱢᱟᱢ ᱡᱮᱱᱟᱨᱮᱞ ᱠᱟᱥᱴ ᱨᱮᱱ ᱦᱚᱲ ᱜᱮ ᱱᱩᱠᱩᱣᱟᱜ ᱮᱜᱮᱱᱥᱴ ᱨᱮᱠᱚ ᱨᱚᱲ ᱮᱫᱟ, ᱡᱟᱦᱟᱸᱭ ᱠᱚᱣᱟᱜ ᱫᱚ ᱠᱳᱱᱳ ᱯᱚᱞᱤᱴᱤᱠᱮᱞ ᱵᱮᱠᱜᱨᱟᱣᱩᱱᱰ ᱜᱮ ᱵᱟᱹᱱᱩᱜ ᱟᱠᱟᱫᱟ᱾ ᱠᱤᱪᱷᱩ ᱜᱟᱱ ᱫᱤᱠᱩ ᱠᱚ ᱞᱟᱹᱞᱟᱹᱭ ᱠᱟᱱᱟ, ᱱᱮᱛᱟᱨ ᱫᱚ ᱵᱟᱝᱢᱟ SC ST category ᱨᱮᱱ ᱦᱚᱲ ᱢᱟᱨᱟᱝ ᱢᱟᱨᱟᱝ ᱯᱳᱥᱴ ᱠᱚᱨᱮ ᱠᱚ ᱡᱚᱵ ᱮᱫᱟ, ᱚᱱᱟᱛᱮ ᱨᱤᱡᱟᱨᱵᱷᱮᱥᱚᱱ ᱦᱟᱛᱟᱣ ᱞᱟᱹᱠᱛᱤ ᱠᱟᱱᱟ᱾ ᱩᱱᱠᱩ ᱵᱟᱝ ᱠᱚ ᱵᱟᱲᱟᱭᱟ ᱡᱮ IAS, IPS officer ᱠᱚᱣᱟᱜ ᱞᱤᱥᱴ ᱨᱮ 99% ᱠᱮᱱᱰᱤᱰᱮᱴ ᱠᱚᱜᱮ ᱡᱮᱱᱟᱨᱮᱞ ᱠᱟᱥᱴ ᱨᱮᱱ ᱠᱟᱱᱟ ᱠᱚ᱾ ᱜᱟᱛᱮ ᱠᱚ, ᱡᱟᱦᱟᱸᱭ ᱨᱤᱡᱟᱨᱵᱷᱮᱥᱚᱱ ᱦᱟᱛᱟᱣ ᱨᱮᱱᱟᱜ ᱠᱟᱛᱷᱟ ᱠᱚ ᱞᱟᱹᱞᱟᱹᱭ ᱠᱟᱱᱟ, ᱩᱱᱠᱩ ᱪᱮᱫᱟᱜ ᱢᱤᱫ ᱫᱷᱟᱣ ᱦᱚᱸ ᱰᱤᱥᱠᱨᱤᱢᱤᱱᱮᱥᱚᱱ ᱪᱟᱵᱟ ᱨᱮᱱᱟᱜ ᱠᱟᱛᱷᱟ ᱵᱟᱝ ᱠᱚ ᱞᱟᱹᱞᱟᱹᱭ ᱠᱟᱱᱟ? ᱟᱜᱟᱨ ᱡᱷᱚᱛᱚ ᱡᱟᱭᱜᱟ ᱠᱷᱚᱱ ᱨᱤᱡᱟᱨᱵᱷᱮᱥᱚᱱ ᱪᱟᱵᱟᱜ ᱠᱷᱟᱱ, ᱫᱮᱱ ᱢᱚᱱᱫᱤᱨ ᱠᱷᱚᱱ ᱦᱚᱸ ᱡᱮᱱᱚ ᱵᱟᱢᱲᱮ ᱠᱚᱣᱟᱜ ᱨᱤᱡᱟᱨᱵᱷᱮᱥᱚᱱ ᱪᱟᱵᱟᱜ ᱢᱟ᱾ ᱜᱟᱯᱟ ᱠᱷᱚᱱ ᱡᱮᱱᱚ ᱢᱚᱱᱫᱤᱨ ᱨᱮ ᱯᱩᱡᱟᱹ ᱞᱟᱹᱜᱤᱫ ᱮᱱᱴᱨᱟᱱᱥ ᱮᱠᱡᱟᱢ ᱦᱩᱭᱩᱜ ᱢᱟ᱾ ᱚᱸᱰᱮ ᱡᱩᱫᱤ ᱫᱚᱞᱤᱛ ᱠᱮᱴᱟᱜᱚᱨᱤ ᱨᱤᱱᱤᱡ ᱦᱚᱲᱮ ᱯᱟᱥᱟᱭ, ᱫᱮᱱ ᱩᱱᱤ ᱦᱚᱸ ᱯᱩᱡᱟᱹ ᱨᱮᱱᱟᱜ ᱪᱟᱱᱥ ᱮ ᱧᱟᱢ ᱢᱟᱭ᱾ ᱱᱩᱠᱩ ᱡᱟᱦᱟᱸᱭ ᱠᱚ ᱞᱟᱹᱞᱟᱹᱭ ᱠᱟᱱᱟ ᱨᱤᱡᱟᱨᱵᱷᱮᱥᱚᱱ ᱪᱟᱵᱟᱜ ᱢᱟ, ᱢᱮᱱᱠᱷᱟᱱ ᱱᱩᱠᱩ ᱵᱟᱝ ᱠᱚ ᱵᱟᱲᱟᱭᱟ ᱡᱮ ᱟᱠᱚᱨᱮᱱ ᱵᱟᱵᱟ, ᱠᱟᱠᱟ, ᱫᱟᱫᱟ ᱛᱟᱠᱚ ᱜᱮ ᱯᱷᱮᱠ ST certificate ᱵᱮᱱᱟᱣ ᱠᱟᱛᱮ ᱥᱚᱨᱠᱟᱨᱤ ᱚᱯᱷᱤᱥ ᱠᱚᱨᱮ ᱠᱚ ᱪᱟᱹᱠᱨᱤ ᱠᱟᱱᱟ᱾ ᱢᱩᱪᱟᱹᱫ ᱨᱤᱧ ᱞᱟᱹᱭᱟ, ᱟᱵᱚᱨᱮᱱ ᱡᱟᱦᱟᱸᱭ ᱠᱚ ST certificate ᱩᱫᱩᱜ ᱠᱟᱛᱮ ᱞᱟᱹᱴᱩ ᱞᱟᱹᱴᱩ ᱯᱳᱥᱴ ᱠᱚᱨᱮ ᱯᱮ ᱡᱚᱵᱮᱫ ᱛᱟᱵᱚᱱᱟ, ᱥᱚᱢᱟᱡᱽ ᱨᱮᱱ ᱨᱮᱸᱜᱮᱡ ᱜᱤᱫᱟᱹᱨ ᱯᱤᱫᱟᱹᱨ ᱠᱚᱦᱚᱸ ᱛᱤ ᱞᱟᱦᱟ ᱠᱚ ᱛᱟᱵᱚᱱ ᱯᱮ᱾ ᱦᱳᱭ ᱢᱟᱨᱟᱢᱵᱟ ᱥᱮ ᱠᱟᱠᱟ, ᱟᱢᱜᱤᱧ ᱢᱮᱛᱟᱢ ᱠᱟᱱᱟ, ᱠᱳᱞᱠᱟᱛᱟ, ᱨᱟᱸᱪᱤ, ᱵᱷᱩᱵᱽᱱᱮᱥᱚᱨ ᱨᱮᱱᱟᱜ ᱯᱷᱞᱮᱴ ᱨᱮ ᱦᱩᱲᱠᱟᱹᱱ ᱠᱟᱛᱮ ᱟᱞᱚᱢ ᱛᱟᱦᱮᱱᱟ᱾ ᱟᱯᱮ ᱟᱛᱳ ᱫᱤᱥᱚᱢ ᱨᱮᱱ ᱥᱟᱢᱩ, ᱨᱟᱢᱩ, ᱞᱚᱥᱚ ᱨᱮᱱ ᱜᱤᱫᱽᱨᱟᱹ ᱠᱚᱦᱚᱸ ᱢᱟᱨᱥᱟᱞ ᱰᱟᱦᱟᱨ ᱩᱫᱩᱜ ᱟᱠᱚ ᱛᱟᱵᱚᱱ ᱯᱮ᱾ ᱪᱮᱫᱟᱜ ᱥᱮ ᱵᱟᱵᱟ ᱥᱟᱦᱮᱵᱽ ᱟᱢᱵᱮᱫᱠᱚᱨ ᱟᱵᱚ ᱞᱟᱹᱜᱤᱫ ᱨᱤᱡᱟᱨᱵᱷᱮᱥᱚᱱ ᱮ ᱵᱮᱱᱟᱣ ᱦᱚᱴᱚ ᱨᱮᱱᱟᱜ ᱟᱨ ᱢᱤᱫᱴᱟᱝ ᱢᱟᱨᱟᱝ ᱨᱤᱡᱮᱱ ᱫᱚ ᱛᱟᱦᱮᱸ ᱞᱮᱱᱟ ᱡᱮ ᱡᱟᱦᱟᱸᱭ ᱡᱟᱦᱟᱸ ᱛᱤᱥ ST, SC certificate ᱩᱫᱩᱜ ᱠᱟᱛᱮ ᱞᱟᱯᱷᱟᱝ ᱥᱮᱫ ᱮ ᱨᱟᱠᱟᱵ ᱪᱟᱞᱟᱣ ᱞᱮᱱᱠᱷᱟᱱ ᱟᱯᱮᱭᱟᱜ ᱠᱟᱹᱢᱤ ᱦᱩᱭᱩᱜ ᱠᱟᱱᱟ ᱥᱚᱢᱟᱡᱽ ᱨᱮᱱ ᱵᱟᱹᱠᱤ ᱦᱚᱲ ᱠᱚᱦᱚᱸ ᱚᱨ ᱛᱚᱨᱟ ᱠᱚᱯᱮ᱾